ᱤᱧ ᱫᱚ ᱵᱟᱢ ᱴᱷᱤᱠᱟᱹᱧ ᱠᱟᱱᱟ᱾ ᱤᱧ ᱫᱚ ᱥᱨᱤ ᱥᱨᱤ ᱠᱟᱲᱟ ᱠᱩᱲᱩ ᱠᱟᱞᱩᱨᱟᱢ ᱴᱩᱰᱩ᱾ ᱚᱦᱚ, ᱭᱟ ᱠᱩᱴᱟᱹᱢ ᱴᱩᱰᱩ ᱠᱟᱞᱩ᱾ ᱮᱭᱟ, ᱭᱟ, ᱱᱚᱣᱟ ᱞᱩᱠᱩᱢ ᱵᱩᱴᱟᱹ ᱫᱚ ᱪᱮᱫ ᱮᱢ ᱪᱤᱠᱟᱹᱭ ᱠᱟᱱᱟ? ᱱᱚᱛᱮ ᱠᱟᱹᱴᱤᱡ ᱫᱟᱬᱟ ᱵᱟᱲᱟᱧ ᱦᱮᱡ ᱞᱮᱱ ᱛᱟᱦᱮᱸ ᱫᱚ᱾ ᱭᱟ, ᱭᱟ, ᱱᱟᱹᱭ ᱠᱷᱟᱡ ᱫᱚ ᱚᱠᱚᱭ ᱢᱟᱨᱮᱭᱟ? ᱦᱮᱞᱳ᱾ ᱦᱚᱸ᱾ ᱭᱟ, ᱱᱩᱭ ᱫᱚ ᱚᱠᱚᱭ ᱢᱟᱨᱮᱭᱟ? ᱩᱱᱤ? ᱭᱟ, ᱩᱱᱤ ᱭᱟ᱾ ᱦᱟᱱᱟ᱾ ᱦᱟᱱᱟ? ᱪᱮᱫ ᱤᱧ ᱞᱟᱹᱭᱟ? ᱩᱱᱤ ᱥᱟᱸᱜᱟᱛ ᱠᱩᱲᱤ ᱠᱟᱱᱟᱭ᱾ ᱥᱟᱸᱜᱟᱛ ᱠᱩᱲᱤ? ᱟᱪᱪᱷᱟ, ᱟᱢ ᱦᱚᱸ ᱡᱩᱫᱤ ᱥᱟᱸᱜᱟᱛ ᱠᱩᱲᱤ, ᱛᱚᱵᱮ ᱤᱧ ᱢᱟ ᱦᱩᱭᱩᱜᱼᱟ ᱤᱧ ᱠᱩᱲᱤ᱾ ᱟᱪᱪᱷᱟ, ᱟᱢᱮᱢ ᱪᱷᱩᱴᱤ ᱠᱟᱱᱟ᱾ ᱵᱟᱹᱭ ᱵᱟᱹᱭ ᱪᱷᱩᱴᱤ ᱧᱚᱜ ᱜᱮᱭᱟ᱾ ᱤᱭᱟᱹ, ᱟᱢ ᱦᱤᱞᱤ ᱟᱞᱮ ᱵᱟᱲᱟᱭ ᱠᱟᱱᱟ᱾ ᱤᱭᱟᱹ, ᱤᱭᱟᱹ ᱠᱩᱲᱤ᱾ ᱢᱟᱥᱮ ᱠᱟᱹᱴᱤᱡ ᱱᱚᱰᱮ ᱢᱤᱫ ᱫᱷᱟᱣ ᱫᱮᱠᱷᱟᱣ ᱧᱚᱜ ᱢᱮ᱾ ᱢᱟ᱾ ᱦᱮᱸ᱾ ᱦᱮᱸ, ᱵᱤᱞᱤ ᱵᱤᱞᱟᱹᱛᱤᱭᱟ᱾ ᱦᱳᱭ, ᱤᱧ ᱜᱮ᱾ ᱚᱦᱚ᱾ ᱭᱟ, ᱱᱚᱰᱮ ᱜᱮ ᱵᱟᱹᱫᱤ ᱦᱩᱲᱩ ᱠᱚ ᱜᱚᱡ ᱠᱟᱛᱮᱧ ᱥᱟᱡᱟᱣ ᱟᱠᱟᱱ ᱫᱚ ᱵᱟ᱾ ᱚᱱᱟ ᱪᱟᱛᱚᱢ ᱥᱟᱲ ᱠᱟᱛᱮ ᱞᱩᱠᱩ ᱢᱩᱴᱟᱹ ᱜᱮᱞ ᱜᱮᱞ ᱮᱢ ᱛᱤᱸᱜᱩ ᱟᱠᱟᱱᱟ᱾ ᱮ ᱯᱮᱲᱟ᱾ ᱭᱟ, ᱥᱟᱱᱛᱟᱲ ᱨᱮ ᱠᱚ ᱱᱚᱝᱠᱟ ᱠᱮᱫ ᱛᱟᱢᱟ᱾ ᱦᱮᱸ? ᱟᱨᱚ ᱢᱚᱞᱚᱝ ᱥᱤᱸᱫᱩᱨ ᱛᱟᱢ ᱫᱚ᱾ ᱮ ᱯᱮᱲᱟ ᱠᱟᱹᱞᱩ᱾ ᱦᱮᱸ? ᱱᱩᱭ ᱛᱟᱢᱟ ᱥᱟᱸᱜᱟᱛ ᱠᱚ᱾ ᱭᱟ, ᱱᱩᱭ ᱯᱟ ᱯᱮ ᱜᱷᱟᱹᱲᱤ ᱟᱭᱳ ᱟᱠᱟᱱᱟᱭ, ᱭᱟ᱾ ᱦᱮᱸ? ᱯᱮ ᱜᱮᱞᱮ ᱟᱭᱳ ᱠᱟᱱᱟ᱾ ᱯᱮ ᱜᱮᱞᱮ, ᱯᱮ ᱜᱮᱞᱮ ᱟᱭᱳ ᱠᱟᱱᱟ᱾ ᱱᱩᱭᱮᱢ ᱭᱟ, ᱱᱩᱭᱮᱢ ᱧᱮᱞ ᱠᱮᱫᱟ ᱥᱟᱸᱜᱟᱛ ᱠᱩᱲᱤ ᱞᱮᱠᱟ᱾ ᱭᱟ, ᱱᱩᱭ ᱯᱟ ᱟᱢ ᱦᱤᱞᱤ᱾ ᱥᱟᱞᱟ ᱢᱩᱨᱩᱠ ᱵᱷᱩᱭ᱾ ᱭᱟ, ᱥᱟᱹᱨᱤ ᱠᱚ ᱥᱤᱨ ᱥᱟᱞᱟᱜ ᱠᱟᱱᱟ ᱠᱮ ᱛᱚ ᱦᱮ᱾ ᱪᱷᱮ, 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 ᱪᱷᱮ᱾ ᱭᱟ, ᱭᱟ, ᱦᱟᱺᱰᱤ ᱯᱟᱹᱣᱨᱟᱹ ᱧᱩ ᱢᱮ, ᱥᱟᱹᱨᱤ ᱠᱚ ᱧᱩᱛᱩᱢ ᱠᱟᱱᱟ ᱠᱚ ᱭᱟ᱾ ᱟᱢ ᱯᱟᱴᱣᱟ ᱦᱟᱲᱟᱢ ᱠᱷᱟᱹᱛᱤᱨ ᱜᱮ ᱤᱧ ᱫᱚ ᱱᱩᱭᱤᱧ ᱯᱚᱴᱟᱣ ᱞᱮᱫᱮ ᱛᱟᱦᱮᱸᱫ᱾ ᱟᱢ ᱢᱟ ᱪᱮᱫ ᱦᱚᱸ ᱵᱟᱢ ᱵᱩᱡᱽ ᱠᱚᱣᱟ᱾ ᱜᱤᱫᱽᱨᱟᱹ ᱯᱤᱫᱽᱨᱟᱹ ᱠᱟᱛᱷᱟ ᱜᱮ ᱵᱟᱢ ᱵᱩᱡᱷᱟᱹᱣᱟ᱾ ᱚᱱᱟ ᱠᱷᱟᱹᱛᱤᱨ ᱜᱮ ᱛᱚ ᱱᱩᱭ ᱯᱚᱴᱟᱣ ᱠᱟᱛᱮ ᱜᱮ ᱱᱩᱭ ᱥᱟᱞᱟᱜ ᱧᱟᱢ ᱠᱮᱫ ᱞᱟᱹᱜᱤᱫ᱾ ᱱᱩᱭ ᱫᱚ ᱵᱟᱹᱜᱤᱭᱮᱫᱟ᱾ ᱟᱹᱵᱤᱱ ᱫᱚ ᱛᱤᱨᱤ ᱯᱩᱨᱩᱥ ᱵᱟᱭᱟ? ᱦᱮᱸ? ᱚ, ᱠᱟᱛᱷᱟ ᱫᱚ ᱛᱚᱵᱮ ᱮᱭᱟ, ᱩᱱᱤ ᱫᱚ ᱟᱢᱤᱡ ᱵᱩᱰᱷᱤ ᱛᱟᱢ᱾ ᱟᱫᱚ ᱪᱮᱫ ᱟᱢᱤᱡ ᱵᱩᱰᱷᱤ ᱵᱟᱭᱟ? 12 ᱥᱩᱨ ᱛᱮ ᱤᱧᱟᱹᱜ ᱥᱚᱨᱟ ᱢᱟᱹᱡᱷᱤ ᱵᱟᱵᱟ ᱨᱮ, ᱵᱟᱹᱦᱩ ᱠᱩᱲᱤᱭᱟᱜ ᱵᱷᱤᱛᱨᱤ ᱨᱮ ᱡᱚᱵᱮ ᱞᱮᱫᱮᱭᱟ᱾ ᱟᱹᱰᱤ ᱥᱚᱨᱟ ᱠᱟᱱᱟ᱾ ᱱᱩᱭ ᱥᱟᱶ ᱫᱚ ᱠᱮᱭᱟ ᱢᱟᱹᱡᱷᱤ ᱦᱚᱸ᱾ ᱭᱟ, ᱠᱩᱲᱤ ᱫᱚ ᱢᱤᱫ ᱫᱷᱚᱨᱮ ᱫᱚ ᱚᱞᱚᱜ ᱠᱩᱲᱤ ᱠᱟᱱᱟᱭ᱾ ᱟᱹᱜᱩ ᱠᱟᱛᱮᱧ ᱵᱟᱲᱟᱭ ᱠᱟᱱᱟ ᱥᱚᱨᱟ ᱦᱚᱸ ᱠᱟᱛᱮ ᱢᱩᱨᱩᱠ᱾ ᱟᱨ ᱟᱢ ᱥᱟᱶ ᱯᱮᱲᱟ ᱦᱚᱸ ᱢᱩᱨᱩᱠ᱾ ᱟᱹᱵᱤᱱ ᱚᱞ ᱠᱮᱫ ᱫᱚ ᱥᱚᱢᱟᱡᱽ ᱥᱟᱶᱛᱟ ᱨᱮᱭᱟᱜ ᱠᱟᱛᱷᱟ ᱵᱤᱱ ᱵᱩᱡᱷᱟᱹᱣ ᱠᱮᱭᱟ᱾ ᱟᱹᱵᱤᱱ ᱥᱚᱨᱟ ᱫᱚ ᱱᱚᱝᱠᱟ ᱜᱮ ᱴᱷᱩᱠᱟᱹᱣ ᱢᱟ, ᱴᱷᱩᱠᱟᱹᱣ ᱠᱟᱛᱮ ᱯᱮᱱᱰᱟ ᱠᱷᱚᱱ ᱵᱤᱱ ᱤᱥᱤᱱ᱾ ᱟᱪᱪᱷᱟ, ᱱᱩᱭ ᱦᱚᱸ ᱢᱩᱨᱩᱠ ᱜᱮᱭᱟᱭ᱾ ᱟᱫᱚ, ᱦᱮᱸ? ᱟᱢ ᱫᱚ ᱪᱮᱫ? ᱭᱟ, ᱟᱡ ᱦᱚᱸ ᱢᱩᱨᱩᱠ, ᱤᱧ ᱦᱚᱸ ᱢᱩᱨᱩᱠ᱾ ᱦᱮᱸ ᱱᱟ, ᱢᱤᱫ ᱡᱚᱠᱷᱚᱱ ᱞᱟᱹᱭ ᱠᱮᱫ ᱪᱟᱹᱠᱨᱤ ᱠᱟᱱ, ᱱᱚᱜᱼᱚ ᱱᱚᱝᱠᱟ ᱠᱟᱛᱮ ᱠᱚᱲᱟ ᱫᱚ ᱟᱹᱰᱤ ᱵᱟᱝ ᱴᱷᱤᱠ ᱟᱯᱮ᱾ ᱟᱢ ᱫᱚ ᱮᱠᱞᱟ ᱫᱚ ᱪᱟᱞᱟᱜ ᱜᱮᱭᱟ᱾ ᱪᱚ᱾ ᱵᱟᱹᱧ ᱪᱟᱞᱟᱜ ᱜᱮᱭᱟ, ᱥᱚᱲᱟ ᱛᱟᱞᱟᱨᱮ ᱯᱟᱨᱚᱢ ᱠᱟᱛᱮ ᱪᱮᱫ ᱞᱮᱠᱟ? ᱱᱚᱛᱮ ᱟᱸᱡᱚᱢ ᱢᱮ᱾ ᱱᱚᱝᱠᱟ ᱫᱚ ᱵᱟᱹᱧ ᱵᱟᱛᱟᱣᱟ᱾ ᱦᱮᱸ᱾ ᱛᱮᱦᱮᱧ ᱠᱷᱚᱱ ᱟᱹᱵᱤᱱᱟᱜ ᱵᱷᱩᱞ ᱥᱩᱫᱷᱟᱹᱨ ᱞᱟᱹᱜᱤᱫ ᱛᱮ ᱠᱷᱟᱱ ᱞᱩᱛᱩᱨ ᱥᱟᱵᱚᱜ᱾ ᱭᱟ ᱥᱟᱵᱚᱜ᱾ ᱤᱧ ᱯᱟᱠᱷᱟᱨᱤᱧ ᱫᱚᱦᱚ ᱠᱟᱜ ᱨᱟᱹᱯᱩᱫ ᱥᱤᱱᱚᱜ ᱨᱮ, ᱦᱮᱸ᱾ ᱵᱟᱱᱟ ᱦᱚᱲ ᱚᱞᱚᱜ ᱵᱤᱱ᱾ ᱛᱚᱵᱮ ᱱᱟ ᱦᱩᱸᱥ ᱫᱚ ᱵᱚᱞᱚ ᱵᱤᱱᱟ ᱥᱩᱠᱨᱤ ᱞᱮᱠᱟ᱾ ᱦᱮᱸ, ᱟᱞᱟᱝ ᱫᱚᱞᱟᱝ ᱚᱞᱚᱜᱼᱟ᱾ ᱚᱱᱟ ᱠᱩᱲᱤ ᱟᱞᱟᱝ ᱟᱹᱜᱩᱭᱮ ᱛᱮ᱾ ᱠᱩᱲᱤ ᱫᱚ, ᱤᱧ ᱫᱚ ᱠᱩᱲᱤ ᱫᱚ, ᱪᱚ ᱠᱩᱲᱤ ᱟᱹᱜᱩᱭᱮᱭᱟ᱾ ᱠᱩᱲᱤ ᱫᱚ ᱚᱱᱟ ᱠᱩᱲᱤ᱾ ᱟᱢ ᱫᱚ ᱥᱟᱵ ᱢᱮ ᱥᱤᱞᱚᱜ, ᱟᱢ ᱫᱚ ᱥᱟᱵ ᱢᱮ ᱠᱩᱲᱤ᱾ ᱪᱚ᱾ ᱟᱹᱞᱤᱧ ᱫᱚ ᱢᱤᱫᱴᱟᱝ ᱥᱤᱞᱚᱜ ᱴᱟᱠᱟ ᱱᱟᱜ ᱛᱮᱫᱚ ᱵᱟᱹᱞᱤᱧ ᱚᱞᱚᱜᱼᱟ᱾ ᱟᱞᱟᱝ ᱫᱚ ᱛᱮᱦᱮᱧ ᱠᱷᱚᱱ ᱫᱚ ᱱᱚᱝᱠᱟ ᱢᱩᱨᱩᱠ ᱠᱟᱹᱢᱤ ᱫᱚ ᱵᱟᱞᱟᱝ ᱠᱟᱹᱢᱤᱭᱟ᱾ ᱦᱮᱸ᱾ ᱟᱞᱟᱝ ᱫᱚ ᱵᱟᱱᱟ ᱦᱚᱲ ᱞᱟᱝ ᱥᱤᱠᱠᱷᱤᱛᱚᱜᱼᱟ᱾ ᱚᱱᱟ ᱨᱟᱹᱯᱩᱫ ᱥᱤᱞᱚᱴ ᱨᱮ ᱚᱞ ᱠᱟᱛᱮ᱾ ᱵᱟᱥ᱾ ᱵᱩᱲᱦᱤ ᱛᱟᱠᱚ ᱫᱚ ᱨᱟᱹᱯᱩᱫ ᱥᱤᱞᱚᱴ᱾